ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱹᱦᱩ ᱫᱚᱨᱵᱟᱨ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱤᱫᱴᱟᱝ ᱠᱟᱹᱦᱩ ᱟᱪᱠᱟ ᱜᱮ ᱟᱠᱟᱵ ᱥᱟᱠᱟᱵ ᱮ ᱦᱮᱡ ᱮᱱᱛᱮ ᱢᱟᱨᱟᱝ ᱚᱠᱚᱡ ᱵᱟᱲᱮ ᱫᱟᱨᱮ ᱵᱷᱤᱛᱨᱤ ᱨᱮ ᱩᱰᱟᱹᱣ ᱵᱚᱞᱚ ᱠᱟᱛᱮᱭ ᱟᱵ ᱮᱱᱟ᱾ ᱚᱱᱟ ᱫᱟᱨᱮ ᱨᱮ ᱠᱟᱹᱦᱩ ᱠᱚᱨᱮᱱ ᱢᱟᱹᱡᱷᱤ, ᱜᱚᱰᱮᱛ ᱮᱢᱟᱱ ᱠᱚ ᱛᱟᱦᱮᱸ ᱠᱟᱱᱟ᱾ ᱩᱰᱟᱹᱣ ᱦᱮᱡ ᱛᱚᱨᱟ ᱠᱟᱹᱦᱩᱭ ᱟᱨᱫᱟᱥ ᱠᱮᱫᱟ, "ᱢᱟᱹᱱᱢᱤ ᱠᱚ ᱞᱟᱜᱟ ᱞᱤᱫᱤᱧᱟ!" ᱩᱱᱤ ᱠᱟᱹᱦᱩ ᱟᱨ ᱜᱚᱰᱮᱛ ᱢᱮᱥᱟ ᱠᱟᱛᱮᱫ ᱠᱟᱜ ᱠᱟᱜ ᱠᱤᱱ ᱨᱟᱜ ᱠᱮᱫᱟ᱾ ᱨᱟᱜ ᱟᱸᱡᱚᱢ ᱠᱟᱛᱮᱫ ᱥᱩᱨ ᱠᱚᱨᱮᱱ ᱠᱟᱹᱦᱩ ᱠᱚ ᱩᱰᱟᱹᱣ ᱦᱮᱡ ᱮᱱᱟ᱾ ᱩᱱᱠᱩ ᱡᱷᱚᱛᱚ ᱢᱮᱥᱟ ᱠᱟᱛᱮᱫ ᱟᱨᱦᱚᱸ ᱠᱟᱜ ᱠᱟᱜ ᱠᱚ ᱨᱟᱜ ᱠᱮᱫᱟ᱾ ᱟᱨᱦᱚᱸ ᱠᱟᱹᱦᱩ ᱠᱚ ᱦᱮᱡ ᱮᱱᱟ᱾ ᱩᱱᱠᱩᱣᱟᱜ ᱠᱟᱜ ᱠᱟᱜ ᱨᱟᱜ ᱟᱸᱡᱚᱢ ᱛᱮ ᱟᱨᱦᱚᱸ ᱥᱟᱸᱜᱮ ᱜᱮ ᱠᱟᱹᱦᱩ ᱠᱚ ᱦᱮᱡ ᱮᱱᱟ᱾ ᱚᱱᱠᱟ ᱜᱮ ᱛᱤᱱ ᱫᱷᱟᱣ ᱠᱟᱹᱦᱩ ᱠᱟᱜ ᱠᱟᱜ ᱠᱚ ᱨᱟᱜ ᱠᱮᱫᱟ, ᱩᱱ ᱫᱷᱟᱣ ᱜᱮ ᱡᱟᱹᱥᱛᱤ ᱡᱟᱹᱥᱛᱤ ᱠᱟᱹᱦᱩ ᱠᱚ ᱦᱮᱡ ᱮᱱᱟ᱾ ᱮᱛᱚᱢ ᱠᱷᱚᱱ ᱠᱟᱜ ᱠᱟᱜ ᱠᱟᱹᱦᱩ ᱠᱚ ᱦᱮᱡ ᱮᱱᱟ᱾ ᱠᱚᱸᱭᱮ ᱠᱷᱚᱱ ᱠᱟᱜ ᱠᱟᱜ ᱠᱟᱹᱦᱩ ᱠᱚ ᱥᱮᱴᱮᱨ ᱮᱱᱟ᱾ ᱥᱟᱢᱟᱝ ᱠᱷᱚᱱ ᱠᱟᱜ ᱠᱟᱜ ᱠᱟᱹᱦᱩ ᱠᱚ ᱦᱤᱡᱩᱜ ᱠᱟᱱᱟ ᱟᱨ ᱯᱟᱪᱷᱮ ᱠᱷᱚᱱ ᱠᱟᱜ ᱠᱟᱜ ᱠᱟᱹᱦᱩ ᱠᱚ ᱫᱟᱨᱟᱭ ᱠᱟᱱ ᱜᱮᱭᱟ᱾ ᱦᱟᱱᱛᱮ ᱱᱟᱛᱮ ᱠᱷᱚᱱ ᱦᱟᱫ ᱦᱩᱫ ᱠᱟᱹᱦᱩ ᱠᱚ ᱩᱰᱟᱹᱣ ᱦᱤᱡᱩᱜ ᱠᱟᱱᱟ᱾ 100, 200, 300, 400, 500, ᱚᱱᱠᱟ ᱚᱱᱠᱟᱛᱮ 1000, 2000, ᱯᱟᱞᱮᱱ 10000 ᱜᱟᱱ ᱫᱚᱠᱚ ᱦᱩᱭᱩᱜᱼᱟ᱾ ᱫᱟᱨᱮ ᱥᱟᱠᱟᱢ ᱠᱚ ᱟᱵ ᱯᱮᱨᱮᱡ ᱮᱫᱟ᱾ ᱵᱟᱡᱟᱨ ᱠᱟᱹᱦᱩ ᱪᱟᱭᱦᱟᱵ ᱠᱚ ᱠᱟᱜ ᱠᱟᱜᱚᱜ ᱠᱟᱱᱟ ᱟᱨ ᱴᱩᱠᱩᱡ ᱧᱚᱞᱦᱟᱫ ᱞᱮᱠᱟ ᱠᱚ ᱧᱮᱞᱚᱜ ᱠᱟᱱᱟ᱾ ᱟᱫᱚ ᱢᱤᱫ ᱯᱩᱨᱩᱫᱷᱩᱞ ᱠᱟᱹᱦᱩ ᱜᱚᱰᱮᱛᱮ ᱠᱩᱞᱤ ᱠᱮᱫᱮᱭᱟ, "ᱫᱮᱥᱮ ᱜᱚᱰᱮᱛ, ᱟᱢ ᱢᱟᱢ ᱦᱟᱠᱮ ᱠᱮᱫ ᱰᱟᱠᱮ ᱠᱮᱫ, ᱟᱹᱛᱩ ᱨᱮᱱ, ᱩᱞᱟᱹ ᱨᱮᱱ, ᱯᱩᱲᱥᱤ ᱨᱮᱱ ᱥᱟᱱᱟᱢ ᱞᱮ ᱦᱮᱡ ᱥᱮᱴᱮᱨ ᱟᱠᱟᱱᱟ᱾ ᱪᱮᱫ ᱠᱟᱛᱷᱟ ᱢᱮᱱᱟᱜᱼᱟ? ᱞᱟᱹᱭ ᱥᱟᱰᱮ ᱠᱟᱛᱷᱟ ᱥᱟᱰᱮ ᱟᱞᱮ ᱢᱮ᱾" ᱜᱚᱰᱮᱛᱮ ᱞᱟᱹᱭ ᱨᱩᱣᱟᱹᱲ ᱠᱮᱫᱟ, "ᱵᱤᱪᱟᱹᱨ ᱜᱮ ᱵᱟᱯᱫᱷᱚᱱ, ᱠᱩᱞᱤ ᱠᱤᱫᱤᱧ ᱠᱷᱟᱱ ᱯᱮᱧ ᱞᱟᱹᱭ ᱥᱚᱫᱚᱨ ᱜᱤᱭᱟᱹᱧ᱾ ᱤᱧᱤᱧ ᱞᱟᱹᱭ ᱞᱮᱱ ᱮᱱᱟᱝ ᱟᱯᱮ ᱦᱚᱸᱯᱮ ᱵᱩᱡᱷᱟᱹᱣᱟ, ᱢᱮᱱᱠᱷᱟᱱ ᱤᱧ ᱫᱚ ᱦᱚᱦᱚ ᱜᱤᱧ ᱦᱚᱦᱚ ᱟᱠᱟᱫᱟ, ᱵᱩᱲᱫᱟᱹᱝ ᱜᱮᱵᱚᱱ ᱠᱩᱞᱤᱭᱮᱭᱟ, ᱪᱮᱫᱟᱜ ᱮ ᱦᱚᱦᱚ ᱦᱚᱪᱚ ᱟᱠᱟᱫᱤᱧᱟ?" ᱢᱟᱹᱡᱷᱤ ᱟᱫᱚ ᱵᱩᱲᱫᱟᱹᱝ ᱮ ᱠᱩᱞᱤ ᱠᱮᱫᱮᱭᱟ᱾ ᱵᱩᱲᱫᱟᱹᱝ ᱦᱚᱸ ᱟᱫᱚᱭ ᱞᱟᱹᱭ ᱨᱩᱣᱟᱹᱲ ᱠᱮᱫᱟ, "ᱡᱚᱦᱟᱨ ᱜᱮ ᱵᱟᱯᱫᱷᱚᱱ, ᱫᱮᱥ ᱛᱟᱞᱟᱨᱮ ᱤᱧᱟᱹᱜ ᱦᱟᱞ ᱫᱩᱠᱤᱧ ᱞᱟᱹᱭᱮᱫ ᱛᱤᱧᱟ, ᱠᱟᱛᱷᱟ ᱠᱟᱜ ᱜᱚᱴᱟ ᱠᱟᱜ ᱛᱤᱧ ᱯᱮ᱾ ᱤᱧ ᱢᱤᱫᱴᱟᱝ ᱠᱤᱥᱟᱹᱬ ᱢᱟᱹᱱᱢᱤᱭᱟᱜ ᱯᱟᱣᱨᱟ ᱜᱚᱲᱟ ᱨᱤᱧ ᱛᱟᱦᱮᱸ ᱠᱟᱱᱟ᱾ ᱥᱟᱸᱜᱮ ᱯᱟᱣᱨᱟ ᱜᱟᱫᱮᱞ ᱨᱮ ᱵᱟᱝ ᱠᱚ ᱧᱮᱞ ᱴᱷᱤᱠᱟᱹᱧ ᱛᱟᱦᱮᱸᱫ᱾ ᱯᱟᱣᱨᱟ ᱦᱚᱯᱚᱱ ᱯᱟᱣᱨᱟ ᱵᱤᱞᱤ ᱥᱤᱵᱤᱞ ᱥᱤᱵᱤᱞᱤᱧ ᱡᱚᱢ ᱡᱚᱝ ᱠᱟᱱ ᱛᱟᱦᱮᱸᱫ᱾ ᱢᱤᱫ ᱫᱤᱱ ᱠᱤᱥᱟᱹᱬ ᱮᱨᱟ ᱜᱚᱲᱟᱭ ᱡᱚᱡᱚᱜ ᱠᱟᱱᱟ, ᱢᱮᱱᱠᱷᱟᱱ ᱤᱧ ᱢᱟ ᱯᱟᱣᱨᱟ ᱵᱤᱞᱤ ᱧᱩᱨᱤᱧ ᱵᱟᱹᱭ ᱟᱠᱟᱱ, ᱵᱟᱹᱧ ᱫᱤᱥᱟᱹ ᱞᱮᱫᱮᱭᱟ᱾ ᱫᱮᱭᱟ ᱨᱤᱧ ᱤᱡ ᱟᱫᱮᱭᱟ, ᱢᱮᱱᱠᱷᱟᱱ ᱠᱤᱥᱟᱹᱬ ᱮᱨᱟ ᱡᱚᱱᱚᱜ ᱜᱤᱰᱤ ᱠᱟᱛᱮᱫ ᱞᱟᱜᱮ ᱪᱮᱛᱟᱱ ᱥᱮᱱ ᱮ ᱠᱚᱭᱚᱜ ᱜᱚᱫ ᱠᱮᱫᱟ ᱟᱨ ᱮ ᱮᱜᱮᱨ ᱜᱚᱫ ᱠᱮᱫᱟ, "ᱱᱩᱭ ᱢᱟᱨᱟᱝ ᱩᱛᱟᱹᱨ ᱵᱤᱫᱷᱩᱣᱟᱹ ᱨᱟᱯᱟᱜ ᱠᱟᱹᱦᱩ ᱫᱚᱱᱟ ᱴᱷᱚᱱᱴᱟ ᱨᱮᱦᱚᱸ ᱵᱟᱠᱚ ᱛᱤᱡᱩᱭᱮ ᱠᱟᱱᱟ᱾ ᱞᱟᱫ ᱢᱮᱱᱛᱮᱱᱟ ᱫᱮᱭᱟ ᱨᱮ ᱤᱡ ᱟᱹᱫᱤᱧ ᱫᱚ, ᱵᱟᱨᱟᱫ ᱢᱮᱱᱛᱮᱱᱟᱧ ᱵᱩᱡᱷᱟᱹᱣ ᱠᱮᱫ ᱫᱚ᱾ ᱱᱩᱭ ᱵᱤᱫᱷᱩᱣᱟᱹ ᱫᱚᱱᱟ ᱦᱚᱯᱚᱱ ᱠᱚ ᱵᱤᱞᱤ ᱠᱚ ᱛᱤᱥ ᱠᱷᱚᱱ ᱪᱚᱭ ᱥᱚᱞᱚᱝ ᱡᱚᱝ ᱠᱟᱱ᱾ ᱮ ᱵᱟᱹᱵᱩ ᱚᱵᱽᱨᱟ, ᱮ ᱵᱟᱹᱵᱩ ᱠᱟᱹᱸᱫᱽᱨᱟᱹ, ᱟᱜ ᱥᱟᱨᱤᱭᱟ ᱟᱹᱜᱩᱭ ᱵᱮᱱ, ᱱᱩᱭ ᱧᱚᱞᱦᱟᱫ ᱨᱟᱯᱟᱜ ᱨᱟᱸᱰᱟ ᱫᱚ ᱜᱚᱡ ᱜᱤᱰᱤ ᱠᱟᱭ ᱵᱮᱱ᱾" ᱟᱵᱽᱨᱟ ᱟᱨ ᱠᱟᱹᱸᱫᱽᱨᱟᱹ ᱟᱜ ᱥᱟᱨ ᱟᱛᱮᱫ ᱤᱧ ᱠᱤᱱ ᱞᱟᱜᱟ ᱠᱤᱫᱤᱧᱟ᱾ ᱛᱮᱨᱟᱝ ᱥᱟᱨ ᱯᱷᱟᱹᱠᱲᱟᱹ ᱤᱞ ᱥᱮᱱᱛᱮ ᱥᱚᱲᱟ ᱯᱟᱨᱚᱢ ᱜᱚᱫ ᱮᱱᱟ᱾ ᱟᱹᱰᱤ ᱩᱰᱟᱹᱣ ᱤᱧ ᱩᱰᱟᱹᱣ ᱮᱱᱟ᱾ ᱛᱟᱭᱚᱢ ᱫᱚ ᱠᱚᱭᱞᱟᱝ ᱰᱚᱭᱞᱟᱝ ᱵᱟᱲᱮ ᱫᱟᱨᱮ ᱛᱤᱧ ᱩᱰᱟᱹᱣ ᱥᱮᱴᱮᱨ ᱟᱠᱟᱱᱟ᱾ ᱫᱮᱥ ᱠᱚ ᱡᱚᱦᱟᱨ᱾ ᱱᱚᱣᱟ ᱜᱮᱛᱤᱧ ᱤᱧᱟᱹᱜ ᱟᱨᱫᱟᱥ᱾ ᱱᱚᱜᱼᱚᱭ ᱱᱚᱝᱠᱟᱱ ᱨᱚᱲ ᱟᱨ ᱟᱵᱚ ᱪᱮᱛᱟᱱ ᱨᱮ ᱱᱚᱝᱠᱟᱱ ᱱᱟᱡᱮᱦᱟᱞ, ᱱᱚᱣᱟ ᱫᱚ ᱪᱮᱠᱟ ᱛᱮᱵᱚᱱ ᱥᱟᱦᱟᱣᱟ? ᱱᱚᱣᱟ ᱜᱮ ᱟᱯᱮ ᱢᱟ ᱠᱟᱛᱷᱟ ᱠᱟᱜ, ᱵᱤᱪᱟᱹᱨ ᱠᱟᱜ ᱯᱮ᱾ ᱵᱩᱲᱫᱟᱹᱝᱟᱜ ᱠᱟᱛᱷᱟ ᱟᱸᱡᱚᱢ ᱠᱟᱛᱮᱫ ᱠᱟᱹᱦᱩ ᱠᱚ ᱵᱟᱝ ᱫᱚ ᱮᱫᱽᱨᱮ ᱛᱮ ᱠᱟᱜ ᱠᱟᱜ, ᱵᱟᱝ ᱫᱚ ᱨᱟᱹᱥᱠᱟᱹ ᱛᱮ ᱠᱟᱜ ᱠᱟᱜ ᱟᱸᱫᱳᱲ ᱪᱟᱵᱟ ᱠᱮᱫᱟ ᱠᱚ᱾ ᱢᱤᱫᱴᱟᱝ ᱠᱟᱹᱦᱩ ᱠᱷᱟᱫᱽ ᱠᱷᱟᱫᱟᱣ ᱠᱟᱛᱮᱭ ᱢᱮᱱ ᱠᱮᱫᱟ, "ᱱᱚᱣᱟ ᱨᱮᱱᱟᱜ ᱫᱚ ᱡᱟᱦᱟᱱᱟᱜ ᱪᱮᱠᱟ ᱛᱮᱜᱮ ᱦᱩᱭ ᱟᱵᱚᱱ ᱜᱮᱭᱟ᱾ ᱱᱚᱣᱟ ᱫᱚ ᱚᱦᱚ ᱜᱮᱵᱚᱱ ᱥᱟᱦᱟᱣ ᱠᱮᱭᱟ᱾" ᱡᱷᱚᱛᱚ ᱠᱚ ᱠᱟᱜ ᱠᱟᱜ ᱜᱚᱫ ᱮᱱᱟ᱾ ᱟᱨ ᱢᱤᱫᱴᱟᱝ ᱠᱟᱹᱦᱩᱭ ᱢᱮᱱ ᱜᱚᱫ ᱠᱮᱫᱟ, "ᱟᱸᱡᱚᱢ ᱯᱮ, ᱥᱟᱱᱟᱢ ᱠᱚᱜᱮ ᱟᱵᱚ ᱵᱚᱱ ᱠᱩᱭᱞᱤ ᱠᱚᱜ ᱠᱷᱟᱱ ᱢᱟᱹᱱᱢᱤ ᱦᱮᱸᱫᱮ ᱨᱟᱯᱟᱜ ᱢᱮᱱᱛᱮ ᱵᱟᱝ ᱠᱚ ᱢᱮᱱ ᱫᱟᱲᱮᱭᱟᱵᱚᱱᱟ᱾ ᱠᱩᱭᱞᱤ ᱠᱚ ᱦᱮᱸᱫᱮ ᱨᱮᱦᱚᱸ ᱩᱱᱠᱩ ᱫᱚ ᱦᱮᱸᱫᱮ ᱢᱮᱱᱛᱮ ᱵᱟᱝ ᱠᱚ ᱢᱮᱛᱟ ᱠᱚ ᱠᱟᱱᱟ᱾" ᱢᱟ ᱪᱟᱢᱨᱩ ᱜᱩᱨᱩ, ᱞᱟᱹᱭ ᱛᱟᱵᱚᱱ ᱢᱮ, ᱱᱚᱣᱟ ᱫᱚ ᱜᱟᱱᱚᱜᱼᱟ ᱥᱮ ᱵᱟᱝ? ᱟᱨ ᱟᱢ ᱜᱮ ᱱᱚᱣᱟ ᱨᱮᱱᱟᱜ ᱪᱮᱫ ᱠᱚᱢ ᱥᱟᱨᱵᱷᱟᱨᱟᱣ ᱫᱟᱲᱮᱭᱟᱜᱼᱟ ᱥᱮ ᱵᱟᱝ? ᱪᱟᱢᱨᱩ ᱜᱩᱨᱩᱭ ᱞᱟᱹᱭ ᱨᱩᱣᱟᱹᱲ ᱠᱮᱫᱟ, "ᱟᱸᱡᱚᱢ ᱯᱮ, ᱡᱚᱛᱷᱟᱛ ᱜᱮ, ᱥᱟᱱᱟᱢᱟᱜ ᱜᱤᱧ ᱫᱟᱲᱮᱭᱟᱜᱼᱟ᱾" ᱥᱟᱱᱟᱢ ᱠᱟᱹᱦᱩ ᱠᱚ ᱠᱟᱜ ᱠᱟᱜ ᱜᱚᱫ ᱮᱱᱟ᱾ "ᱤᱧᱟᱹᱜ ᱢᱟᱱᱛᱟᱨ ᱛᱮ ᱡᱚᱛᱚ ᱜᱤᱧ ᱠᱩᱭᱞᱤ ᱫᱟᱲᱮᱭᱟᱵᱚᱱᱟ, ᱢᱮᱱᱠᱷᱟᱱ ᱠᱟᱜ ᱠᱟᱜ ᱯᱟᱜ ᱯᱟᱜ ᱫᱚ ᱚᱦᱚᱜᱤᱧ ᱯᱟᱞᱴᱟᱣ ᱫᱟᱲᱮ ᱠᱮᱭᱟ᱾" ᱚᱱᱟ ᱟᱸᱡᱚᱢ ᱠᱟᱛᱮᱫ ᱢᱤᱫᱴᱟᱝ ᱠᱟᱹᱦᱩᱭ ᱢᱮᱱ ᱜᱚᱫ ᱠᱮᱫᱟ, "ᱮᱱᱠᱷᱟᱱ ᱟᱵᱚ ᱫᱚ ᱥᱟᱱᱟᱢ ᱵᱚᱱ ᱢᱟᱨᱟᱜᱚᱜᱼᱟ᱾ ᱛᱤᱱᱟᱹᱜ ᱱᱟᱯᱟᱭ ᱯᱤᱧᱪᱟᱹᱨ, ᱢᱟᱹᱱᱢᱤ ᱟᱵᱚᱣᱟᱜ ᱯᱤᱧᱪᱟᱹᱨ ᱵᱚᱦᱚᱜ ᱨᱮ ᱞᱟᱜᱟᱣ ᱠᱟᱛᱮᱫ ᱨᱟᱹᱥᱠᱟᱹ ᱜᱮᱠᱚ ᱮᱱᱮᱡᱼᱟ᱾ ᱟᱵᱚᱣᱟᱜ ᱪᱩᱯᱤ ᱯᱤᱧᱪᱟᱹᱨ ᱵᱚᱦᱚᱜ ᱨᱮᱵᱚᱱ ᱫᱤᱯᱤᱞ ᱦᱚᱪᱚ ᱠᱚᱣᱟ᱾" ᱥᱟᱱᱟᱢ ᱠᱟᱹᱦᱩ ᱠᱚ ᱠᱟᱜ ᱠᱟᱜ ᱜᱚᱫ ᱮᱱᱟ᱾ ᱚᱱᱟ ᱟᱸᱡᱚᱢ ᱠᱟᱛᱮᱫ ᱢᱤᱫ ᱯᱩᱨᱩᱫᱷᱩᱞᱮ ᱞᱟᱹᱭ ᱠᱮᱫᱟ, "ᱥᱟᱱᱟᱢ ᱠᱟᱛᱷᱟᱧ ᱟᱸᱡᱚᱢ ᱠᱮᱫᱟ ᱵᱟᱯᱫᱷᱚᱱ, ᱟᱨ ᱠᱟᱛᱷᱟ ᱫᱚ ᱥᱟᱹᱨᱤ ᱜᱮᱭᱟ, ᱢᱮᱱᱠᱷᱟᱱ ᱠᱟᱹᱢᱤ ᱜᱮ ᱟᱸᱴᱟ᱾ ᱢᱟᱨᱟᱜ ᱫᱚ ᱫᱟᱜ ᱨᱤᱢᱤᱞ ᱧᱮᱞ ᱞᱮᱠᱷᱟᱱ ᱯᱤᱧᱪᱟᱹᱨ ᱯᱟᱥᱱᱟᱣ ᱠᱟᱛᱮ ᱨᱟᱹᱥᱠᱟᱹ ᱛᱮᱠᱚ ᱮᱱᱮᱡᱼᱟ, ᱟᱨ ᱟᱵᱚ ᱫᱚ ᱫᱟᱜ ᱨᱤᱢᱤᱞ ᱧᱮᱞ ᱞᱮᱠᱷᱟᱱ ᱪᱩᱯᱤ ᱜᱟᱞᱯᱩᱡ ᱠᱟᱛᱮ ᱫᱟᱨᱮ ᱡᱷᱩᱲ ᱨᱮᱵᱚᱱ ᱩᱰᱟᱹᱣ ᱵᱚᱞᱚᱱᱟ᱾ ᱢᱟᱨᱟᱜ ᱯᱤᱧᱪᱟᱹᱨ ᱞᱮᱠᱟ ᱟᱵᱚᱣᱟᱜ ᱦᱚᱸ ᱯᱤᱧᱪᱟᱹᱨ ᱛᱟᱦᱮᱱ ᱛᱩᱞᱩᱡ ᱫᱟᱜ ᱨᱤᱢᱤᱞ ᱧᱮᱞ ᱠᱟᱛᱮ ᱵᱚᱱ ᱵᱚᱞᱚ ᱵᱟᱭ ᱡᱚᱝ ᱞᱮᱱᱠᱷᱟᱱ ᱢᱟᱹᱱᱢᱤ ᱟᱨᱦᱚᱸ ᱛᱟᱹᱦᱩ ᱠᱚ ᱞᱟᱸᱫᱟ ᱟᱵᱚᱱᱟ᱾ ᱚᱱᱟ ᱫᱚ ᱟᱨᱦᱚᱸ ᱛᱟᱹᱦᱩ ᱩᱛᱟᱹᱨ, ᱛᱟᱹᱦᱩ ᱵᱟᱝ ᱥᱟᱡᱟᱜᱼᱟ᱾ ᱱᱚᱣᱟ ᱠᱚ ᱠᱟᱛᱷᱟ ᱟᱸᱡᱚᱢ ᱠᱟᱛᱮ ᱢᱤᱫ ᱡᱩᱜᱤᱭᱟᱹ ᱦᱟᱲᱟᱢᱮ ᱢᱮᱱ ᱠᱮᱫᱟ, "ᱵᱟᱹᱵᱩ, ᱮᱱᱠᱷᱟᱱ ᱥᱟᱱᱟᱢ ᱠᱚᱜᱮ ᱟᱸᱡᱚᱢ ᱯᱮ, ᱤᱧ ᱢᱤᱫᱴᱟᱝ ᱠᱟᱛᱷᱟᱧ ᱞᱟᱹᱭ ᱞᱮᱜᱮ᱾" ᱥᱟᱱᱟᱢ ᱠᱟᱹᱦᱩ ᱠᱚ ᱛᱷᱤᱨ ᱛᱷᱟᱨ ᱪᱟᱵᱟᱭᱮᱱᱟ᱾ ᱟᱫᱚᱭ ᱮᱦᱚᱵ ᱠᱮᱫᱟ, ᱢᱤᱫ ᱠᱟᱹᱦᱱᱤᱧ ᱞᱟᱹᱭ ᱟᱯᱮ ᱜᱮ᱾ ᱥᱮᱫᱟᱭ ᱦᱟᱲᱟᱢ ᱦᱚᱲ ᱠᱚᱠᱚ ᱞᱟᱹᱭᱮᱫ ᱛᱟᱦᱮᱸᱫ, ᱧᱤᱫᱟᱹ ᱡᱚᱦᱚᱜ ᱢᱤᱫᱴᱟᱝ ᱛᱩᱭᱩ ᱟᱹᱛᱩ ᱥᱮᱫ ᱮ ᱥᱮᱱ ᱞᱮᱱᱟ᱾ ᱚᱠᱟᱨᱮ ᱥᱤᱢ, ᱚᱠᱟᱨᱮ ᱢᱮᱨᱚᱢ ᱢᱮᱱᱟᱜ ᱠᱚᱣᱟᱭ ᱧᱮᱞ ᱵᱟᱲᱟᱭᱮᱫ ᱠᱚ ᱛᱟᱦᱮᱸ ᱠᱟᱱᱟ᱾ ᱟᱨ ᱚᱱᱠᱟ ᱯᱟᱱᱛᱮ ᱯᱟᱱᱛᱮ ᱛᱮ ᱵᱟᱲᱜᱮ ᱫᱷᱟᱨᱮ ᱫᱷᱟᱨᱮ ᱛᱮᱭ ᱫᱟᱹᱲ ᱵᱟᱲᱟᱭᱮᱫᱟ᱾ ᱢᱤᱫ ᱴᱷᱮᱱ ᱵᱟᱲᱜᱮ ᱥᱮᱫ ᱨᱮ ᱥᱟᱛᱮ ᱞᱟᱛᱟᱨ ᱨᱮ ᱡᱚᱲᱟ ᱥᱮᱛᱟ ᱠᱤᱱ ᱵᱩᱨᱩᱢ ᱟᱠᱟᱱᱟ᱾ ᱛᱩᱭᱩᱣᱟᱜ ᱨᱟᱜᱟᱥ ᱨᱚᱜᱚᱥ ᱟᱸᱡᱚᱢ ᱧᱟᱢ ᱥᱟᱶᱛᱮ ᱠᱤᱱ ᱫᱟᱹᱲ ᱵᱮᱨᱮᱫ ᱮᱱᱟ ᱟᱨ ᱵᱟᱹᱲᱤᱡ ᱞᱟᱜᱟ ᱠᱤᱱ ᱞᱟᱜᱟ ᱠᱮᱫᱮᱭᱟ᱾ ᱩᱱᱤ ᱛᱩᱭᱩ ᱡᱷᱟᱱᱴᱤ ᱠᱚᱨᱮᱭ ᱛᱟᱹᱠᱤᱡᱚᱜ ᱠᱟᱱ ᱨᱮᱦᱚᱸ ᱡᱤᱣᱤ ᱡᱟᱞᱟᱛᱮ ᱫᱚᱢᱮᱭ ᱫᱟᱹᱲ ᱟᱠᱟᱫᱟ᱾ ᱩᱱᱠᱤᱱ ᱥᱮᱛᱟ ᱦᱚᱸᱠᱤᱱ ᱞᱟᱜᱟ ᱟᱠᱟᱫᱮᱭᱟ᱾ ᱢᱤᱫ ᱴᱷᱮᱱ ᱢᱟᱨᱟᱝ ᱩᱛᱟᱹᱨ ᱛᱟᱜᱟᱲ ᱛᱟᱦᱮᱸ ᱠᱟᱱᱟ ᱟᱨ ᱚᱱᱟ ᱨᱮᱫᱚ ᱞᱤᱞ ᱫᱟᱜ ᱯᱮᱨᱮᱡ ᱛᱟᱦᱮᱸ ᱠᱟᱱᱟ᱾ ᱛᱩᱭᱩ ᱫᱚ ᱚᱱᱟ ᱵᱟᱭ ᱴᱷᱤᱠ ᱫᱟᱲᱮᱭᱟᱜ ᱛᱮ ᱟᱪᱠᱟ ᱜᱮ ᱚᱱᱟ ᱨᱮᱭ ᱫᱟᱹᱲ ᱦᱩᱲᱢᱩᱲᱟᱹᱣ ᱮᱱᱟ᱾ ᱫᱚᱱ ᱯᱟᱨᱚᱢᱟᱭ ᱢᱮᱱ ᱛᱮᱫᱚ ᱛᱟᱜᱟᱲ ᱨᱮᱭᱟᱜ ᱚᱱᱟ ᱞᱤᱞ ᱫᱟᱜ ᱨᱮᱜᱮᱭ ᱧᱩᱨᱩᱭᱮᱱᱟ᱾ ᱥᱮᱛᱟ ᱫᱚ ᱚᱸᱰᱮ ᱟᱹᱰᱤ ᱜᱷᱟᱹᱲᱤᱡ ᱠᱤᱱ ᱦᱚᱨᱦᱚ ᱟᱠᱟᱫᱮᱭᱟ ᱟᱨ ᱛᱩᱭᱩ ᱫᱚ ᱚᱱᱟ ᱞᱤᱞ ᱫᱟᱜ ᱨᱮᱭ ᱩᱴᱩᱞ ᱰᱩᱵᱩᱞᱚᱜ ᱠᱟᱱᱟ᱾ ᱥᱮᱛᱟ ᱠᱤᱱ ᱦᱚᱨᱦᱚ ᱵᱷᱟᱜᱟᱣ ᱮᱱ ᱠᱷᱟᱱ ᱛᱟᱭᱚᱢ ᱫᱚ ᱟᱹᱲᱤᱥ ᱠᱟᱛᱮ ᱠᱤᱱ ᱧᱤᱨ ᱮᱱᱟ ᱟᱨ ᱛᱩᱭᱩ ᱫᱚ ᱫᱟᱜ ᱧᱩ ᱛᱮ ᱩᱠᱷᱩᱲ ᱞᱮᱠᱟᱭ ᱧᱩ ᱵᱤ ᱟᱠᱟᱱᱟ᱾ ᱥᱮᱛᱟ ᱠᱤᱱ ᱧᱤᱨᱮᱱ ᱛᱟᱭᱚᱢ ᱩᱱᱤ ᱛᱩᱭᱩ ᱫᱚ ᱚᱱᱟ ᱛᱟᱠ ᱨᱮ ᱨᱟᱯᱟᱭ ᱨᱩᱯᱩᱭᱮ ᱨᱟᱠᱟᱵ ᱮᱱᱟ ᱟᱨ ᱛᱟᱭᱚᱢ ᱢᱟᱲᱟᱝ ᱜᱚᱴᱟ ᱠᱚᱭᱚᱜ ᱟᱹᱪᱩᱨ ᱠᱟᱛᱮ ᱵᱤᱨ ᱥᱮᱫ ᱯᱤᱨᱟᱹᱢ ᱯᱟᱴ ᱮ ᱫᱟᱹᱲ ᱠᱮᱫᱟ᱾ ᱥᱮᱛᱟᱜ ᱡᱚᱦᱚᱜ ᱢᱤᱫ ᱴᱷᱮᱱ ᱩᱱᱤ ᱛᱩᱭᱩ ᱫᱚ ᱫᱷᱤᱨᱤ ᱪᱟᱹᱴᱟᱹᱱᱤ ᱨᱮᱭ ᱛᱟᱥᱮ ᱟᱠᱟᱱ ᱛᱟᱦᱮᱸᱫ᱾ ᱩᱱ ᱡᱚᱦᱚᱜ ᱵᱟᱨᱭᱟ ᱛᱩᱭᱩ ᱚᱱᱠᱟ ᱛᱮᱠᱤᱱ ᱫᱟᱹᱲ ᱯᱟᱨᱚᱢᱚᱜ ᱠᱟᱱ ᱡᱚᱦᱚᱜ ᱜᱮ ᱦᱚᱦᱚᱣᱟᱫ ᱠᱤᱱᱟ ᱟᱨ ᱨᱩᱦᱮᱫ ᱧᱚᱜ ᱠᱟᱛᱮᱭ ᱢᱮᱛᱟᱫ ᱠᱤᱱᱟ, "ᱮᱸᱜᱟᱢ ᱵᱤᱱ ᱠᱟᱲᱟ, ᱵᱟᱵᱤᱱ ᱧᱮᱧᱮᱞ ᱠᱟᱱᱟ? ᱨᱟᱡᱟ ᱱᱚᱛᱮ ᱨᱤᱧ ᱫᱩᱲᱩᱵ ᱟᱠᱟᱱᱟ, ᱡᱚᱦᱟᱨ ᱦᱚᱴᱚᱣᱟᱹᱧ ᱵᱤᱱ᱾" ᱩᱱᱠᱤᱱ ᱵᱟᱱᱟᱨ ᱛᱩᱭᱩ ᱩᱱᱤ ᱠᱤᱱ ᱡᱚᱦᱟᱨ ᱟᱫᱮᱭᱟ ᱟᱨ ᱮ ᱢᱮᱛᱟᱫ ᱠᱤᱱᱟ, "ᱫᱩ ᱪᱟᱞᱟᱜ ᱵᱮᱱ, ᱟᱨ ᱡᱷᱚᱛᱚ ᱛᱩᱭᱩ ᱞᱟᱹᱭᱟᱠᱚ ᱵᱮᱱ ᱨᱟᱡᱟᱭ ᱦᱮᱡ ᱟᱠᱟᱱᱟ᱾ ᱟᱹᱭᱩᱵ ᱡᱚᱦᱚᱜ ᱱᱚᱰᱮ ᱦᱮᱡ ᱡᱟᱣᱨᱟ ᱠᱟᱛᱮᱫ ᱤᱧ ᱥᱟᱞᱟᱜ ᱧᱮᱯᱮᱞ ᱯᱮ᱾" ᱟᱹᱭᱩᱵ ᱡᱚᱦᱚᱜ ᱵᱤᱨ ᱨᱮᱱ ᱥᱟᱱᱟᱢ ᱛᱩᱭᱩ ᱠᱚ ᱡᱟᱣᱨᱟᱭᱮᱱᱟ ᱟᱨ ᱢᱤᱫᱴᱟᱝ ᱢᱤᱫᱴᱟᱝ ᱛᱮᱭ ᱢᱮᱛᱟᱫ ᱠᱚᱣᱟ, "ᱛᱮᱦᱮᱧ ᱠᱷᱚᱱ ᱯᱟᱹᱨᱤ ᱯᱟᱹᱨᱤᱛᱮ ᱥᱤᱢ ᱟᱨ ᱢᱮᱨᱚᱢ ᱠᱚᱞᱡᱟ ᱟᱨ ᱵᱟᱝᱠᱷᱟᱱ ᱤᱧ ᱵᱚᱨᱚ ᱟᱹᱜᱩᱣᱟᱹᱧ ᱯᱮ᱾ ᱟᱨ ᱵᱟᱝ ᱯᱮ ᱟᱹᱜᱩᱭ ᱠᱷᱟᱱ ᱯᱮᱭᱟᱫᱟ ᱴᱷᱮᱱ ᱫᱟᱞ ᱫᱟᱞ ᱛᱮ ᱦᱚᱲᱢᱚ ᱦᱟᱨᱛᱟ ᱞᱟᱝ ᱫᱟᱞ ᱯᱩᱴᱩᱨ ᱦᱚᱪᱚᱭ ᱛᱟᱯᱮᱭᱟ᱾" ᱵᱚᱛᱚᱨ ᱡᱟᱞᱟᱛᱮ ᱛᱩᱭᱩ ᱫᱚ ᱫᱤᱱ ᱜᱮ ᱩᱱᱤ ᱡᱚᱢᱟᱜ ᱠᱚ ᱟᱹᱜᱩᱣᱟᱭ ᱛᱟᱦᱮᱸᱫ᱾ ᱟᱨ ᱮᱠᱞᱟ ᱜᱮ ᱩᱱᱤ ᱫᱚ ᱚᱸᱰᱮᱱᱟᱜ ᱫᱷᱤᱨᱤ ᱰᱚᱸᱰᱷᱚᱨ ᱨᱮ ᱨᱟᱹᱥᱠᱟᱹ ᱛᱮᱭ ᱡᱚᱢ ᱡᱚᱝᱟ᱾ ᱢᱮᱱᱫᱚ ᱚᱠᱚᱭᱟᱜ ᱦᱚᱸ ᱚᱵᱵᱷᱟᱥ ᱫᱚ ᱵᱟᱝ ᱟᱫᱚᱜᱼᱟ᱾ ᱚᱵᱵᱷᱟᱥ ᱛᱮᱜᱮ ᱵᱮᱵᱮᱥᱟ ᱟᱨ ᱚᱵᱵᱷᱟᱥ ᱛᱮᱜᱮ ᱵᱟᱹᱲᱤᱡᱼᱟ᱾ ᱚᱵᱵᱷᱟᱥ ᱜᱮ ᱱᱩᱭ ᱛᱩᱭᱩᱣᱟᱜ ᱦᱚᱸ ᱠᱟᱞ ᱮ ᱟᱹᱜᱩ ᱠᱮᱫᱟ᱾ ᱛᱩᱭᱩ ᱠᱚ ᱟᱠᱚ ᱛᱟᱞᱟ ᱨᱮᱠᱚ ᱜᱟᱞᱚᱪ ᱡᱚᱝᱟ, "ᱱᱩᱭ ᱫᱚ ᱚᱠᱟ ᱞᱮᱠᱟᱱ ᱨᱟᱡᱟ ᱠᱟᱱ ᱛᱟᱵᱚᱱᱟᱭ ᱵᱷᱟᱞᱟ? ᱟᱡ ᱮᱠᱞᱟᱭ ᱡᱚᱢᱟ, ᱚᱠᱚᱭ ᱦᱚᱸ ᱵᱟᱭ ᱦᱟᱹᱴᱤᱧ ᱟᱠᱚᱣᱟ᱾ ᱧᱤᱫᱟᱹ ᱡᱚᱦᱚᱜ ᱥᱮᱱ ᱠᱟᱛᱮᱫ ᱵᱚᱱ ᱧᱮᱞᱮᱭᱟ, ᱪᱮᱫ ᱠᱚᱭ ᱠᱟᱹᱢᱤᱭᱟ, ᱥᱮ ᱚᱱᱟ ᱜᱚᱸᱜᱷᱚᱨ ᱨᱮᱜᱮᱭ ᱛᱟᱦᱮᱱᱟ?" ᱥᱟᱱᱟᱢ ᱛᱩᱭᱩ ᱠᱚ ᱧᱤᱫᱟᱹ ᱵᱟᱹᱭ ᱵᱟᱹᱭ ᱛᱮᱠᱚ ᱥᱮᱱ ᱥᱩᱨ ᱮᱱᱟ᱾ ᱩᱱᱫᱚ ᱧᱤᱫᱟᱹ ᱥᱤᱢᱨᱟᱜ ᱜᱟᱱ ᱦᱩᱭᱩᱜ ᱠᱟᱱᱟ᱾ ᱢᱤᱫᱴᱟᱝ ᱛᱩᱭᱩ ᱦᱩᱠᱠᱟᱹ ᱪᱩᱠᱟᱹᱜ ᱪᱤᱞᱤᱢ ᱪᱩᱠᱟᱹᱜ ᱢᱮᱱᱛᱮᱭ ᱨᱟᱜ ᱜᱚᱫ ᱠᱮᱫ ᱠᱷᱟᱱ ᱥᱟᱱᱟᱢ ᱛᱩᱭᱩ ᱠᱚ ᱨᱟᱜ ᱧᱟᱯᱟᱢ ᱠᱮᱫᱟ᱾ ᱚᱱᱟ ᱥᱟᱶᱛᱮ ᱨᱟᱡᱟ ᱛᱟᱠᱚ ᱜᱚᱸᱜᱷᱚᱨ ᱠᱷᱚᱱ ᱫᱟᱹᱲ ᱩᱰᱩᱠ ᱠᱟᱛᱮᱫ ᱟᱠᱚ ᱥᱟᱶ ᱫᱚᱱ ᱟᱛᱮ ᱨᱟᱨᱟᱜ ᱮ ᱪᱷᱩᱴᱟᱹᱣ ᱮᱱᱟ᱾ ᱮᱱᱠᱷᱟᱱ ᱵᱟᱰᱟᱭ ᱠᱮᱫᱮᱭᱟᱠᱚ, ᱨᱟᱡᱟ ᱛᱟᱠᱚ ᱦᱚᱸ ᱟᱠᱚ ᱞᱮᱠᱟᱱ ᱛᱩᱭᱩ ᱠᱟᱱ ᱜᱮᱭᱟᱭ᱾ ᱨᱚᱝ ᱛᱮᱜᱮ ᱞᱤᱞ ᱫᱚᱭ ᱧᱮᱞᱚᱜ ᱠᱟᱱᱟ᱾ ᱮᱠᱷᱮᱱᱟᱜ ᱛᱮᱜᱮ ᱱᱩᱱᱟᱹᱜ ᱮ ᱦᱟᱞᱟᱠ ᱟᱠᱟᱫ ᱠᱚᱣᱟ, ᱚᱱᱟ ᱩᱭᱦᱟᱹᱨ ᱠᱟᱛᱮᱫ ᱥᱟᱱᱟᱢ ᱛᱩᱭᱩ ᱡᱚᱴᱟᱣ ᱠᱟᱛᱮᱫ ᱟᱹᱰᱤ ᱞᱟᱜᱟ ᱠᱚ ᱞᱟᱜᱟ ᱠᱮᱫᱮᱭᱟ ᱟᱨ ᱮᱴᱟᱜ ᱵᱤᱨ ᱛᱮᱠᱚ ᱞᱟᱜᱟ ᱯᱟᱨᱚᱢ ᱠᱮᱫᱮᱭᱟ᱾ ᱱᱚᱜᱼᱚᱭ ᱱᱚᱝᱠᱟ ᱟᱵᱚ ᱦᱚᱸ ᱠᱩᱭᱞᱤ ᱞᱮᱠᱟ ᱵᱚᱱ ᱥᱟᱡᱟᱜ ᱟᱨ ᱢᱟᱨᱟᱜ ᱞᱮᱠᱟ ᱵᱚᱱ ᱥᱟᱡᱟᱜ, ᱛᱟᱠ ᱡᱟᱹᱱᱤᱡ ᱠᱟᱸᱜ ᱠᱟᱸᱜ ᱯᱟᱜ ᱯᱟᱜ ᱨᱟᱜ ᱨᱟᱜ ᱛᱮᱜᱮ ᱦᱩᱭ ᱟᱵᱚᱱ ᱜᱮᱭᱟ ᱟᱨ ᱠᱟᱹᱦᱩ ᱢᱮᱱᱛᱮ ᱵᱚᱱ ᱵᱟᱰᱟᱭᱚᱜ ᱜᱮᱭᱟ᱾ ᱵᱚᱫᱚᱞ ᱠᱟᱛᱮᱫ ᱫᱚ ᱚᱦᱚᱜᱮᱢ ᱢᱟᱨᱟᱝ ᱠᱚᱜᱼᱟ᱾ ᱟᱯᱚᱱ ᱟᱹᱯᱤᱱ ᱪᱤᱱᱦᱟᱹ ᱫᱟᱯᱟᱞ ᱠᱟᱛᱮᱫ ᱛᱟᱦᱮᱱ ᱨᱮᱦᱚᱸ ᱚᱱᱟ ᱫᱚ ᱛᱟᱠ ᱡᱟᱹᱱᱤᱡ ᱥᱚᱫᱚᱨᱚᱜ ᱜᱮᱭᱟ᱾ ᱤᱱᱟᱹ ᱚᱠᱛᱚ ᱢᱤᱫᱴᱟᱝ ᱠᱟᱹᱦᱩ ᱛᱟᱭᱚᱢ ᱥᱮᱫ ᱮ ᱠᱚᱭᱚᱜ ᱞᱮᱫ ᱫᱚ, ᱚᱵᱽᱨᱟ ᱟᱨ ᱠᱟᱹᱸᱫᱽᱨᱟᱹ ᱟᱜ ᱥᱟᱨ ᱥᱟᱵ ᱠᱟᱛᱮᱫ ᱠᱤᱱ ᱫᱟᱹᱲ ᱦᱤᱡᱩᱜ ᱠᱟᱱᱟ᱾ ᱢᱤᱫᱴᱟᱝ ᱠᱟᱹᱦᱩ ᱵᱚᱛᱚᱨ ᱛᱮᱭ ᱩᱰᱟᱹᱣ ᱮᱱ ᱠᱷᱟᱱ ᱥᱟᱱᱟᱢ ᱠᱟᱹᱦᱩ ᱠᱚ ᱩᱰᱟᱹᱣ ᱮᱱᱟ᱾ ᱛᱟᱹᱠᱤᱡ ᱛᱟᱯᱟᱠᱤᱡ ᱪᱩᱯᱤ ᱜᱟᱞᱯᱩᱡ ᱠᱟᱛᱮ ᱠᱚ ᱩᱰᱟᱹᱣ ᱧᱤᱨ ᱮᱱᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱱᱚᱣᱟ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱦᱳᱣᱟᱴᱥᱮᱯ, ᱯᱷᱮᱥᱵᱩᱠ ᱨᱮ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾